ᱟᱨ ᱵᱟᱵᱟ ᱛᱟᱠᱚ ᱵᱤᱴᱤ ᱛᱟᱠᱚ ᱦᱚᱸ ᱱᱟᱦᱟᱜ ᱵᱟᱡᱟᱨ ᱥᱮᱫ ᱠᱷᱚᱱ ᱠᱚ ᱨᱩᱣᱟᱹᱲ ᱦᱮᱡ ᱮᱱᱟ᱾ ᱮ ᱢᱟᱹᱭ, ᱞᱟᱸᱜᱟᱭᱮᱱᱟᱭ ᱯᱟᱞᱮᱫ ᱦᱮᱡ ᱦᱮᱡ ᱛᱮ ᱪᱮ? ᱞᱟᱸᱜᱟᱭᱮᱱᱟᱢ? ᱚᱱᱟ ᱛᱮᱜᱮ ᱵᱟᱢ ᱨᱚᱲ ᱫᱟᱲᱮᱭᱟᱜ ᱠᱟᱱᱟ᱾ 10 ᱴᱟᱠᱟ ᱮᱢᱚᱜᱼᱟ, ᱚᱱᱟ ᱧᱩ ᱪᱟᱵᱟ ᱟᱠᱟᱫ᱾ 10 ᱴᱟᱠᱟ ᱮᱢᱚᱜ ᱢᱮ, ᱚᱱᱟᱢ ᱧᱩ ᱪᱟᱵᱟ ᱟᱠᱟᱫ ᱴᱷᱟᱱᱰᱟ᱾ ᱦᱮᱸ? ᱚᱠᱟ ᱪᱟᱞᱟᱜ ᱯᱮ? ᱦᱮᱡ ᱞᱮᱱ ᱢᱮ, ᱦᱮᱡ ᱞᱮᱱ ᱢᱮ᱾ ᱮ ᱢᱟᱹᱭ, ᱱᱚᱛᱮ ᱦᱮᱡ ᱞᱮᱱ ᱢᱮ᱾ ᱚᱠᱟᱛᱮᱢ ᱪᱟᱞᱟᱜᱼᱟ? ᱚᱠᱟᱛᱮᱢ ᱪᱟᱞᱟᱜᱼᱟ? ᱚᱠᱟᱛᱮ ᱪᱚ ᱦᱟᱱᱛᱮ ᱫᱚ? ᱵᱚᱰᱟ ᱢᱟᱴᱷ᱾ ᱚᱠᱟᱨᱮ? ᱱᱟᱞᱠᱳ? ᱪᱮ ᱨᱟᱣᱩᱨᱠᱮᱞᱟ? ᱦᱮᱸ? ᱱᱟᱞᱠᱳ? ᱟᱨᱮ ᱡᱚᱢᱮᱫ ᱫᱚ ᱚᱱᱟᱛᱮ ᱞᱟᱴᱷᱟᱜ ᱠᱟᱱᱟ ᱛᱟᱭ᱾ ᱵᱟᱵᱚ! ᱵᱟᱵᱟ! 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 ᱪᱮᱫ ᱞᱟᱹᱰᱩᱢ ᱟᱹᱜᱩ ᱟᱠᱟᱫ ᱞᱮᱭᱟ? ᱪᱮᱫ ᱞᱟᱹᱰᱩᱢ ᱟᱹᱜᱩ ᱟᱠᱟᱫ ᱞᱮᱭᱟ? ᱪᱮᱫ ᱠᱟᱱᱟ? ᱵᱟᱨᱛᱷᱰᱮ? ᱚᱠᱟ ᱵᱟᱨᱛᱷᱰᱮ? ᱦᱮᱸ, ᱮᱢ ᱦᱟᱛᱟᱲ ᱞᱮ ᱢᱮ᱾ ᱱᱚᱣᱟ ᱡᱚᱢ ᱥᱟᱱᱟᱭᱮ ᱠᱟᱱᱟ ᱪᱮ ᱱᱩᱭ ᱫᱚ ᱱᱚᱣᱟ? ᱪᱮᱫ ᱮ ᱯᱟᱱᱛᱮᱭᱮᱜᱼᱟ ᱱᱩᱭ ᱫᱚ? ᱥᱟᱢᱟᱱ ᱠᱚᱠᱚ ᱯᱟᱱᱛᱮᱭᱮᱜᱼᱟ᱾ ᱫᱮ, ᱞᱟᱹᱰᱩ ᱦᱟᱹᱴᱤᱧ ᱢᱮ᱾ ᱫᱮ, ᱞᱟᱹᱰᱩ, ᱞᱟᱹᱰᱩ᱾ ᱦᱮᱸ? ᱵᱚᱸᱜᱟ ᱠᱮᱜᱼᱟ ᱵᱚᱱ᱾ ᱟᱢ ᱯᱷᱟᱴ ᱫᱮ᱾ ᱚᱱᱟ ᱵᱚᱛᱚᱞ ᱠᱚ ᱥᱟᱵᱮᱜᱼᱟ ᱱᱩᱭ ᱫᱚ᱾ ᱫᱮ᱾ ᱟᱯᱮ ᱫᱚ ᱠᱷᱟᱹᱞᱤ ᱢᱤᱫᱴᱟᱝ ᱢᱤᱫᱴᱟᱝ ᱜᱮᱞᱮ ᱧᱟᱢᱟ᱾ ᱡᱩᱴᱤᱡ ᱫᱚ? ᱡᱩᱴᱤᱡ ᱫᱚ? ᱠᱟᱹᱢᱤ ᱨᱮ ᱞᱟᱜᱟᱣ ᱜᱮ᱾ ᱦᱮᱸ ᱢᱟᱹᱭ, ᱡᱩᱴᱤᱡ ᱫᱚ? ᱤᱧ ᱢᱮᱛᱟᱭ ᱠᱟᱱᱟ, ᱤᱧ ᱢᱮᱛᱟᱭ ᱠᱟᱱᱟ, ᱡᱩᱴᱤᱡ ᱫᱚ ᱧᱟᱢᱚᱜᱼᱟ ᱪᱮ ᱵᱟᱝᱟ? ᱤᱧᱟᱹᱜ ᱫᱚ ᱱᱚᱰᱮ ᱜᱟᱱ ᱦᱮᱱᱟᱜᱼᱟ, ᱛᱚ ᱵᱟᱝ ᱜᱟᱱᱚᱜᱼᱟ, ᱚᱱᱟ ᱟᱹᱰᱤ ᱟᱹᱲᱤᱥ ᱜᱤᱧ ᱵᱩᱡᱷᱟᱹᱣ ᱠᱮᱜᱼᱟ, ᱚᱱᱠᱟ ᱜᱮ᱾ ᱛᱟᱦᱞᱮ ᱠᱮᱪᱟᱜ ᱠᱮᱪᱟᱜ ᱡᱩᱴᱤᱡ ᱧᱚᱜ ᱞᱮ ᱢᱮ, ᱦᱳᱭ᱾ ᱠᱮᱪᱟᱜ ᱠᱮᱪᱟᱜ᱾ ᱡᱩᱴᱤᱡ ᱧᱚᱜ ᱞᱮᱢ ᱠᱚᱢ ᱠᱚᱢ ᱫᱷᱟᱨᱟ ᱨᱮᱦᱚᱸ᱾ ᱤᱧ ᱫᱚ ᱵᱟᱹᱧ ᱡᱚᱢᱟ, ᱫᱚᱦᱚ ᱠᱟᱜ ᱢᱮ᱾ ᱟᱞᱮ ᱫᱚ ᱵᱟᱞᱮ ᱪᱟᱞᱟᱣ ᱟᱠᱟᱱ ᱫᱚ᱾ ᱫᱚᱦᱚ ᱠᱟᱜ ᱢᱮ ᱥᱮ᱾ ᱚᱲᱟᱜ ᱞᱮ ᱦᱚᱨᱦᱚ ᱠᱟᱜᱼᱟ, ᱥᱤᱨᱯᱤᱧ ᱞᱮ ᱥᱤᱧ ᱠᱮᱜᱼᱟ, ᱵᱟᱞᱮ ᱵᱚᱞᱚ ᱦᱚᱪᱚᱣᱟᱜᱼᱟ᱾ ᱵᱤᱴᱤ ᱪᱟᱞᱟᱜ ᱡᱚᱠᱷᱚᱱ ᱜᱷᱟᱱᱮ ᱜᱮ ᱡᱟᱹᱯᱤᱫᱟ, ᱜᱷᱟᱱᱮ ᱜᱮ ᱡᱟᱹᱯᱤᱫᱟ, ᱜᱷᱟᱱᱮ ᱜᱮ ᱡᱟᱹᱯᱤᱫᱟ᱾ ᱠᱷᱟᱹᱞᱤ ᱞᱟᱲᱟᱣᱮᱱ ᱠᱷᱟᱱ ᱜᱮ ᱟᱫᱚ ᱜᱤᱛᱤᱡ᱾ ᱪᱮᱫ ᱮᱢ ᱧᱮᱞ ᱠᱮᱜᱼᱟ? ᱟᱪᱪᱷᱟ, ᱱᱚᱣᱟ ᱤᱭᱟᱹ ᱛᱤᱠᱤᱱ ᱮᱢ ᱧᱟᱢ ᱠᱮᱫ ᱢᱮᱱᱟ᱾ ᱦᱮᱸ ᱢᱟᱹᱭ᱾ ᱱᱚᱣᱟ ᱤᱭᱟᱹ ᱛᱤᱠᱤᱱ᱾ ᱪᱮᱫ ᱮᱢ ᱧᱮᱞ ᱠᱮᱜᱼᱟ? ᱡᱟᱱᱚ ᱠᱚ᱾ ᱡᱟᱱᱚ ᱠᱚ, ᱡᱟᱱᱚ᱾ ᱵᱟᱹᱵᱩ ᱠᱚ ᱵᱩᱞᱟᱹᱣ ᱠᱟᱫᱮ, ᱧᱮᱞ ᱦᱚᱴᱚ ᱵᱟᱹᱵᱩ ᱠᱚ ᱵᱩᱞᱟᱹᱣ ᱠᱟᱫᱮ, ᱡᱟᱱᱚ᱾ ᱵᱟᱢ ᱩᱭᱦᱟᱹᱨ ᱛᱮ ᱵᱟᱢ ᱧᱮᱞ ᱞᱟᱜᱼᱟ? ᱦᱮᱸ᱾ ᱵᱩᱨᱩ ᱧᱮᱞ᱾ ᱵᱩᱨᱩ ᱛᱚ᱾ ᱵᱩᱨᱩ ᱠᱚ? ᱦᱳᱭ, ᱵᱚᱰᱟ ᱨᱮ᱾ ᱵᱚᱸᱜᱟᱢ ᱧᱮᱞ ᱠᱮᱫ ᱠᱚᱣᱟ? ᱵᱮᱜᱽ ᱠᱚᱵᱚᱱ ᱥᱟᱵ ᱨᱮᱰᱤ ᱠᱮᱜᱼᱟ᱾ ᱱᱚᱜᱼᱚᱭ᱾ ᱟᱨ ᱱᱚᱣᱟᱛᱮ ᱛᱮᱦᱮᱧ ᱯᱮᱨᱮᱡ ᱠᱟᱛᱮᱫ ᱵᱚᱱ ᱟᱹᱜᱩᱭᱟ᱾ ᱢᱮ ᱵᱷᱤ ᱡᱟᱣᱩᱝᱜᱤ ᱠᱚᱫᱚ ᱵᱟᱝ ᱜᱮ, ᱟᱢ ᱠᱚᱫᱚ ᱞᱟᱸᱜᱟ ᱟᱠᱟᱱᱟᱢ, ᱡᱤᱨᱟᱹᱣ ᱦᱟᱛᱟᱲᱚᱜ ᱢᱮ ᱟᱢ ᱫᱚ᱾ ᱟᱹᱞᱤᱧ ᱢᱤᱫ ᱫᱷᱟᱣ ᱦᱟᱴ ᱞᱤᱧ ᱪᱟᱞᱟᱣ ᱦᱮᱡ ᱞᱮᱱ ᱜᱮ᱾ ᱟᱨ ᱱᱚᱛᱮ ᱨᱮᱫᱚ ᱱᱟᱦᱟᱜ ᱵᱟᱵᱟ ᱚᱱᱮ ᱱᱮᱣᱛᱟ ᱦᱮᱡ ᱞᱮᱱ, ᱦᱮᱡ ᱟᱠᱟᱱᱟ᱾ ᱠᱤᱪᱷᱩ ᱜᱟᱱ ᱯᱨᱳᱜᱨᱟᱢ ᱠᱚ ᱛᱟᱠᱚ ᱢᱮᱱᱟᱜᱼᱟ, ᱡᱚᱢ ᱯᱨᱳᱜᱨᱟᱢ ᱱᱟᱦᱟᱜ ᱠᱚ ᱵᱮᱱᱟᱣ ᱟᱠᱟᱫᱼᱟ᱾ ᱟᱨ ᱛᱟᱹᱨᱤᱠᱷ ᱫᱚ ᱱᱟᱦᱟᱜ ᱦᱩᱭᱩᱜ ᱠᱟᱱᱟ 18 ᱛᱟᱹᱨᱤᱠᱷ ᱪᱮ? ᱦᱮᱸ? ᱛᱟᱹᱨᱤᱠᱷ ᱫᱚ ᱱᱟᱦᱟᱜ 18 ᱛᱟᱹᱨᱤᱠᱷ᱾ ᱟᱨ ᱞᱟᱜᱽᱲᱮ ᱮᱱᱮᱡ ᱠᱚ ᱢᱮᱱᱟᱜᱼᱟ, ᱚᱱᱟ ᱠᱚᱨᱮᱱᱟᱜ ᱯᱨᱟᱭᱤᱡᱽ ᱦᱚᱸ ᱱᱟᱦᱟᱜ ᱤᱧ ᱞᱟᱹᱭ ᱟᱵᱚᱱᱟ᱾ ᱞᱤᱯᱞᱮᱴ ᱱᱟᱦᱟᱜ ᱵᱟᱭ ᱥᱮᱴᱮᱨ ᱟᱠᱟᱱᱟ, ᱠᱷᱟᱹᱞᱤ ᱵᱟᱵᱟ ᱜᱮ ᱱᱟᱦᱟᱜ ᱱᱮᱣᱛᱟ ᱜᱮ ᱦᱮᱡ ᱟᱠᱟᱱᱟᱭ᱾ ᱟᱨ ᱞᱤᱯᱞᱮᱴ ᱠᱚᱵᱚᱱ ᱧᱟᱢ ᱞᱮᱠᱷᱟᱱ ᱟᱫᱚ ᱱᱟᱦᱟᱜ ᱯᱨᱟᱭᱤᱡᱽ ᱠᱚᱦᱚᱸᱧ ᱞᱟᱹᱭ ᱟᱵᱚᱱᱟ᱾ ᱟᱨ ᱮᱱᱮᱡ ᱟᱹᱭᱩᱨ ᱠᱚᱣᱟᱜ, ᱥᱮᱨᱮᱧ ᱛᱮᱞᱟ ᱠᱚᱣᱟᱜ, ᱩᱱᱠᱩᱣᱟᱜ ᱯᱨᱟᱭᱤᱡᱽ ᱠᱚᱦᱚᱸ ᱱᱟᱦᱟᱜ ᱤᱧ ᱞᱟᱹᱭ ᱟᱵᱚᱱᱟ ᱛᱟᱵᱚᱱ᱾ ᱟᱨ ᱱᱤᱛᱚᱜ ᱢᱟ ᱱᱟᱦᱟᱜ ᱱᱚᱜᱼᱚ ᱱᱚᱝᱠᱟ ᱵᱚᱱ ᱫᱩᱲᱩᱵ ᱟᱠᱟᱱᱟ ᱦᱟᱴ ᱥᱮᱫ ᱠᱷᱚᱱ ᱦᱮᱡ ᱵᱟᱲᱟ ᱠᱟᱛᱮᱫ᱾ ᱱᱩᱭ ᱢᱟ ᱛᱟᱵᱚᱱ ᱵᱟᱭ ᱴᱷᱟᱶᱚᱜ ᱠᱟᱱᱟ, ᱦᱟᱱᱮ ᱫᱩᱲᱩᱵ ᱠᱟᱛᱮᱫ ᱚᱱᱮ ᱚᱱᱠᱟᱭᱟ᱾ ᱦᱟᱱᱟᱭ ᱥᱟᱵᱟ ᱱᱟᱦᱟᱭ ᱥᱟᱵᱟ, ᱠᱟᱰᱟᱜ ᱠᱟᱱᱟᱭ ᱱᱤᱛᱚᱜ ᱢᱟ, ᱠᱩᱫᱟᱹᱣ ᱠᱟᱱᱟᱭ᱾ ᱵᱟᱝ, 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 ᱵᱟᱝ᱾ ᱱᱚ, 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 ᱱᱚ᱾ ᱵᱟᱭ ᱵᱟᱭ᱾ ᱛᱩᱢ᱾ ᱰᱤᱜᱤᱥ, ᱰᱤᱜᱤᱥ᱾ ᱤᱱᱠᱟᱹ ᱫᱷᱟᱨᱟ ᱜᱮ᱾ ᱦᱟᱱᱛᱮ ᱵᱚᱱ ᱪᱟᱞᱟᱣ ᱦᱮᱡ ᱧᱚᱜ ᱞᱮᱱ ᱜᱮ ᱵᱟᱨᱦᱮ ᱥᱮᱫ᱾ ᱟᱨ ᱫᱟᱬᱟ ᱵᱟᱲᱟ ᱟᱹᱜᱩ ᱧᱚᱜᱟ ᱵᱚᱱ ᱟᱵᱚ ᱫᱚ᱾ ᱟᱢ ᱫᱚ ᱛᱟᱵᱚᱱ ᱫᱩᱲᱩᱵ ᱦᱟᱛᱟᱲᱚᱜ ᱢᱮ, ᱱᱤᱛᱚᱜ ᱫᱚ ᱟᱭᱳ ᱛᱟᱹᱠᱤᱱ ᱠᱤᱱ ᱦᱮᱡ ᱟᱠᱟᱱ ᱱᱚᱰᱮ ᱛᱟᱦᱮᱸ ᱦᱟᱛᱟᱲᱚᱜ ᱢᱮ, ᱦᱳᱭ᱾ The next day. ᱛᱚ ᱡᱚᱛᱚ ᱠᱚᱜᱮ ᱥᱟᱹᱜᱩᱱ ᱥᱮᱛᱟᱜ᱾ ᱵᱤᱴᱤ ᱦᱚᱸ ᱥᱠᱩᱞ ᱮ ᱨᱮᱰᱤᱭᱮᱱᱟ᱾ ᱯᱷᱟᱥᱴ ᱴᱟᱭᱤᱢ ᱛᱮᱦᱮᱧ 2-3 ᱫᱤᱱᱮ ᱪᱷᱩᱴᱤ ᱞᱟᱜᱼᱟ, ᱦᱚᱞᱟᱭ ᱪᱷᱩᱴᱤ ᱞᱟᱜᱼᱟ, ᱥᱚᱱᱤᱵᱟᱨ ᱦᱚᱸᱭ ᱪᱷᱩᱴᱤ ᱞᱟᱜᱼᱟ᱾ ᱥᱮᱛᱟᱜ ᱨᱮ ᱪᱮᱫ ᱠᱟᱱᱟ? ᱯᱷᱨᱩᱴᱤ? ᱥᱩᱡᱤ ᱫᱚ ᱵᱟᱢ ᱡᱚᱢᱟ? ᱟᱪᱪᱷᱟ᱾ ᱱᱚᱛᱮ ᱨᱮ ᱫᱟᱠᱟ ᱪᱚᱸᱫᱟ ᱟᱠᱟᱱᱟ᱾ ᱵᱟᱹᱦᱩ ᱚᱱᱛᱮ ᱨᱮ ᱡᱚᱜ ᱮᱫᱼᱟ, ᱚᱱᱛᱮ ᱨᱮ᱾ ᱩᱱᱤ ᱛᱟᱨᱟ ᱱᱚᱜᱼᱚᱭ ᱛᱟᱨᱟ ᱡᱟᱹᱯᱤᱫ ᱟᱠᱟᱫ ᱵᱟᱹᱵᱩ ᱱᱤᱛᱚᱜ᱾ ᱮᱱᱟᱝ ᱵᱮᱨᱮᱫ ᱞᱮᱱᱟ 3 ᱵᱟᱡᱮ ᱞᱮᱠᱟ᱾ ᱟᱨ ᱱᱤᱛᱚᱜ ᱫᱚ ᱟᱨ ᱫᱚᱲᱦᱟ ᱡᱟᱹᱯᱤᱫ ᱨᱩᱣᱟᱹᱲ ᱠᱟᱜᱼᱟ᱾ ᱜᱚᱴᱟᱭ ᱮᱱᱮᱡ ᱡᱚᱝ ᱵᱷᱟᱜᱟᱣᱮᱱᱟ, ᱱᱚᱣᱟ ᱠᱚᱨᱮ ᱜᱚᱴᱟᱭ ᱫᱟᱬᱟ ᱵᱷᱟᱜᱟᱣᱮᱱᱟ᱾ ᱛᱟᱨᱯᱚᱨᱮ ᱡᱟᱹᱯᱤᱫ ᱠᱮᱜᱼᱟᱭ ᱟᱨᱦᱚᱸ᱾ ᱛᱚᱵᱮ ᱱᱚᱣᱟ ᱵᱞᱚᱜ ᱫᱚ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱮᱜᱼᱟ᱾ ᱥᱠᱩᱞ ᱥᱮᱫ ᱱᱤᱛᱚᱜ ᱵᱤᱴᱤ ᱵᱚᱱ ᱤᱫᱤ ᱦᱚᱴᱚ ᱠᱟᱭ ᱞᱟᱹᱜᱤᱫᱚᱜ᱾ ᱟᱨ ᱵᱟᱹᱵᱩ ᱢᱟ ᱚᱱᱮ ᱚᱱᱠᱟ ᱱᱤᱛᱚᱜ ᱮ ᱡᱟᱹᱯᱤᱫ ᱟᱠᱟᱫ, ᱮᱱᱟᱝ 3 ᱵᱟᱡᱮ ᱞᱮᱠᱟᱭ ᱵᱮᱨᱮᱫ ᱮᱱᱟ᱾ ᱟᱨ ᱯᱩᱨᱟᱹ ᱜᱚᱴᱟ ᱱᱚᱣᱟ ᱠᱚᱨᱮ ᱜᱚᱴᱟᱭ ᱫᱟᱬᱟ ᱵᱷᱟᱜᱟᱣᱮᱱᱟ᱾ ᱟᱨ ᱱᱤᱛᱚᱜ ᱮ ᱡᱟᱹᱯᱤᱫ ᱠᱮᱜᱼᱟ ᱟᱨ ᱫᱚᱲᱦᱟ᱾ ᱵᱤᱴᱤ ᱦᱚᱸ ᱴᱤᱯᱷᱤᱱ ᱮ ᱥᱟᱢᱵᱟᱣ ᱦᱩᱭ ᱠᱮᱜᱼᱟ᱾ ᱱᱤᱛᱚᱜ ᱫᱚ ᱤᱫᱤ ᱦᱚᱴᱚ ᱠᱟᱭ ᱞᱟᱹᱜᱤᱫ ᱵᱚᱱ ᱥᱠᱩᱞ᱾ ᱟᱨ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ᱾ ᱢᱟ ᱛᱚᱵᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾